ᱞᱮᱠᱟ ᱠᱚ ᱜᱤᱱᱛᱤᱭᱮᱫ ᱵᱚᱱᱟ᱾ ᱮᱠᱫᱚᱢ ᱟᱠᱷᱨᱤ ᱯᱚᱥᱲᱟ ᱦᱚᱲ᱾ ᱱᱩᱠᱩ ᱫᱚ ᱜᱚᱡ ᱠᱚᱢ, ᱨᱮᱡ ᱠᱚᱢ, ᱞᱟᱢᱴᱟ ᱠᱚᱢ, ᱵᱟᱞᱟᱛᱠᱟᱨ ᱠᱚᱢ, ᱱᱚᱣᱟ ᱨᱮ ᱟᱣᱟᱡᱽ ᱫᱚ ᱵᱟᱭ ᱨᱟᱠᱟᱵᱼᱟ᱾ ᱩᱫᱟᱦᱚᱨᱚᱱ, ᱥᱤᱫᱩ ᱢᱩᱨᱢᱩ ᱜᱷᱟᱨᱚᱸᱡᱽ ᱨᱮᱱ ᱵᱚᱝᱥᱚᱡᱽ ᱨᱟᱢᱮᱥᱣᱚᱨ ᱢᱩᱨᱢᱩ ᱠᱚ ᱜᱚᱡ ᱠᱮᱫᱮᱭᱟ, ᱛᱤᱱᱟᱹᱜ ᱦᱚᱲ ᱟᱣᱟᱡᱽ ᱵᱚ ᱩᱴᱷᱟᱹᱣ ᱞᱮᱫᱟ? ᱡᱟᱵ ᱩᱱᱠᱩ ᱚᱲᱟᱜ ᱨᱮᱱ ᱠᱚ ᱜᱚᱡ ᱠᱟᱛᱮ ᱠᱚ ᱜᱤᱰᱤ ᱫᱟᱲᱮᱭᱟᱠᱚ ᱠᱟᱱᱟ, ᱛᱚ ᱟᱢ ᱟᱨ ᱤᱧ ᱫᱚ ᱯᱷᱤᱨ ᱚᱠᱟᱨᱮᱱ ᱠᱟᱱᱟ ᱞᱟᱝ? ᱛᱚ ᱠᱟᱨᱚᱱ ᱢᱮᱱᱟᱜᱼᱟ, ᱱᱩᱠᱩ ᱠᱚ ᱢᱮᱱᱫᱟ ᱡᱮ ᱚᱱᱟ ᱚᱲᱟᱜ ᱨᱮᱱ ᱠᱚ ᱜᱚᱡ ᱠᱟᱛᱮ ᱠᱚ ᱜᱤᱰᱤ ᱠᱮᱫᱮᱭᱟ, ᱪᱮᱫ ᱦᱚᱸ ᱵᱟᱠᱚ ᱪᱤᱠᱟᱹ ᱫᱟᱲᱮᱭᱟᱫᱟ, ᱱᱤᱛᱚᱜ ᱫᱷᱟᱹᱵᱤᱡ ᱩᱱᱤ ᱠᱚᱣᱟᱜ ᱟᱨᱮᱥᱴᱤᱝ ᱵᱟᱝ ᱦᱩᱭ ᱞᱮᱱᱟ, ᱟᱨᱮᱥᱴᱤᱝ ᱦᱩᱭ ᱨᱮᱦᱚᱸ ᱛᱩᱨᱟᱹᱛ ᱢᱟᱱᱮ ᱵᱮᱞ ᱮ ᱧᱟᱢ ᱠᱮᱫᱟ᱾ ᱛᱚ ᱠᱚ ᱢᱮᱱᱫᱟ ᱡᱟᱸᱪ ᱯᱟᱲᱛᱟᱞ ᱦᱩᱭᱩᱜᱼᱟ, ᱛᱚ ᱦᱩᱭ ᱫᱟᱲᱮᱭᱟᱜᱼᱟ ᱢᱤᱫ ᱵᱟᱨ ᱦᱚᱸᱠᱚ ᱟᱨᱮᱥᱴᱚᱜᱼᱟ, ᱯᱷᱤᱨ ᱟᱲᱟᱜᱚᱜᱼᱟ ᱞᱮ᱾ ᱞᱮᱠᱤᱱ ᱡᱟᱦᱟᱸ ᱫᱷᱟᱹᱵᱤᱡ ᱮᱴᱟᱜ ᱡᱟᱹᱛᱤ ᱠᱚᱨᱮ ᱱᱟᱦᱟᱪᱟᱨ ᱦᱩᱭᱩᱜ ᱠᱟᱱᱟ, ᱡᱟᱦᱟᱸ ᱫᱷᱟᱹᱵᱤᱡ ᱠᱚ ᱤᱫᱤᱭᱮᱫᱟ, ᱯᱷᱟᱸᱥᱤ ᱨᱮᱱᱟᱜ ᱥᱟᱡᱟ ᱛᱟᱠ ᱠᱚ ᱫᱤᱞᱟᱹᱣ ᱟᱠᱚ ᱠᱟᱱᱟ, ᱫᱤᱞᱞᱤ ᱨᱮᱱᱟᱜ ᱠᱟᱱ ᱵᱚᱱ ᱵᱟᱲᱟᱭ ᱜᱮᱭᱟ, ᱞᱮᱠᱤᱱ ᱟᱵᱚ ᱫᱚ ᱚᱠᱟᱨᱮ ᱢᱮᱱᱟᱜ ᱵᱚᱱᱟ? ᱟᱨ ᱡᱮ ᱟᱨᱚᱠᱪᱷᱚᱱ ᱢᱮᱱᱟᱜᱼᱟ, ᱟᱵᱚ ᱵᱚᱱ ᱢᱮᱱᱟ ᱵᱟᱝ ᱛᱚ ᱟᱨᱚᱠᱪᱷᱚᱱ ᱵᱚᱱ ᱵᱟᱧᱪᱟᱣᱟ, ᱟᱨ ᱯᱚᱞᱤᱴᱤᱠᱟᱞ ᱥᱮᱫ ᱫᱚ ᱵᱟᱵᱚᱱ ᱪᱟᱞᱟᱜᱼᱟ᱾ ᱟᱵᱚ ᱫᱚᱵᱚᱱ ᱢᱮᱱᱟ ᱥᱚᱢᱟᱡᱽ ᱨᱮᱜᱮ ᱵᱚᱱ ᱵᱟᱧᱪᱟᱣᱟ᱾ ᱪᱮᱫ ᱞᱮᱠᱟᱢ ᱵᱟᱧᱪᱟᱣᱟ? ᱯᱚᱞᱤᱴᱤᱠᱥ ᱫᱚ ᱦᱩᱭᱩᱜ ᱜᱮᱭᱟ᱾ ᱯᱚᱞᱤᱴᱤᱠᱥ ᱦᱩᱭᱩᱜ ᱜᱮᱭᱟ᱾ ᱱᱤᱛᱚᱜ ᱠᱩᱲᱵᱤ ᱠᱚ ᱟᱹᱫᱤᱵᱟᱹᱥᱤ ᱵᱟᱱᱟᱜ ᱠᱚ ᱢᱮᱱᱫᱟ, ᱟᱵᱚ ᱵᱚᱱ ᱢᱮᱱᱟ ᱵᱟᱵᱚᱱ ᱵᱮᱱᱟᱣ ᱦᱚᱪᱚ ᱟᱠᱚᱣᱟ, ᱛᱚ ᱚᱠᱟ ᱞᱮᱠᱟᱢ ᱵᱟᱧᱪᱟᱣᱟ? ᱟᱢᱟᱜ ᱥᱚᱢᱟᱡᱽ ᱨᱮᱜᱮ ᱢᱟ ᱟᱢᱜᱮ ᱯᱩᱨᱟᱹ ᱛᱟᱵᱮᱨ ᱵᱟᱲᱟᱭ ᱢᱮ, ᱭᱟ ᱛᱚ ᱡᱟᱦᱟᱸ ᱪᱤᱠᱟᱹ ᱵᱟᱲᱟᱭ ᱢᱮ ᱟᱨ ᱢᱮᱱ ᱢᱮ ᱟᱨᱚᱠᱪᱷᱚᱱ ᱞᱮ ᱵᱟᱧᱪᱟᱣᱮᱫᱼᱟ᱾ ᱴᱟᱸᱰᱟ ᱠᱟᱛᱮ ᱫᱚ ᱵᱟᱝ ᱟᱨᱚᱠᱪᱷᱚᱱᱮᱢ ᱵᱟᱧᱪᱟᱣ ᱫᱟᱲᱮ, ᱵᱟᱝ ᱚᱛ ᱦᱟᱥᱟᱢ ᱵᱟᱧᱪᱟᱣ ᱫᱟᱲᱮ᱾ ᱚᱛ ᱦᱟᱥᱟ ᱵᱟᱧᱪᱟᱣ ᱞᱟᱹᱜᱤᱫ CNT ᱠᱟᱹᱱᱩᱱ ᱫᱚ ᱡᱮᱥᱮ ᱥᱟᱝᱥᱚᱫ ᱨᱮ, ᱡᱮ ᱵᱤᱫᱷᱟᱱ ᱥᱚᱵᱷᱟ ᱨᱮᱠᱚ ᱡᱩᱫᱤ ᱠᱚ ᱥᱚᱝᱥᱳᱫᱷᱚᱱᱟ, ᱛᱚ ᱴᱟᱸᱰᱟ ᱠᱟᱛᱮ ᱡᱟᱢᱤᱱ ᱫᱚ ᱵᱟᱢ ᱵᱟᱧᱪᱟᱣ ᱫᱟᱲᱮᱭᱟᱜᱼᱟ᱾ ᱠᱟᱹᱱᱩᱱ ᱟᱞᱚᱢ ᱥᱚᱝᱥᱳᱫᱷᱚᱱ ᱦᱚᱪᱚᱣᱟᱜᱼᱟ, ᱡᱟᱢᱤᱱ ᱵᱟᱧᱪᱟᱜ ᱛᱟᱢᱟ᱾ ᱱᱚᱣᱟ ᱠᱟᱱᱟ ᱯᱷᱚᱨᱢᱩᱞᱟ᱾ ᱞᱮᱠᱤᱱ ᱠᱩᱪ ᱠᱩᱪ ᱦᱚᱲ ᱫᱤᱜᱽᱵᱷᱨᱚᱢ ᱤᱫᱤᱭᱮᱫ ᱠᱚᱣᱟ ᱠᱚ, ᱡᱟᱦᱟᱸ ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚ ᱟᱵᱚᱣᱟᱜ ᱪᱮᱱᱮᱞ ᱠᱷᱮᱨᱣᱟᱞ ᱱᱤᱭᱩᱡᱽ ᱨᱮ ᱟᱯᱮ ᱥᱟᱱᱟᱢ ᱠᱚ ᱥᱟᱹᱜᱩᱱ ᱫᱟᱨᱟᱢᱮᱫ ᱯᱮᱭᱟᱹᱧ᱾ ᱤᱧ ᱢᱤᱱᱟᱹᱧᱟ ᱱᱤᱛᱚᱜ ᱯᱮᱴᱣᱟᱨ ᱯᱨᱚᱠᱷᱚᱸᱰ ᱨᱮ, ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱ ᱢᱤᱫ ᱫᱷᱟᱨᱱᱟ ᱯᱨᱚᱫᱚᱨᱥᱚᱱ ᱠᱮᱫᱟ ᱠᱚ᱾ ᱛᱚ ᱟᱵᱚ ᱥᱟᱢᱟᱝ ᱨᱮ ᱢᱮᱱᱟᱭᱟ ᱱᱚᱰᱮ ᱪᱚᱱᱫᱨᱚ ᱢᱳᱦᱚᱱ ᱢᱟᱨᱟᱱᱰᱤ᱾ ᱛᱚ ᱱᱩᱠᱤᱱ ᱥᱟᱶ ᱠᱟᱹᱴᱤᱡ ᱵᱚ ᱜᱟᱞᱢᱟᱨᱟᱣᱟ ᱠᱤ ᱱᱩᱠᱩ ᱪᱮᱫᱟᱜ ᱱᱚᱰᱮ ᱠᱚ ᱦᱮᱡ ᱥᱮᱴᱮᱨ ᱟᱠᱟᱱᱟ᱾ ᱛᱚ ᱜᱚᱢᱠᱮ, ᱢᱟᱨᱟᱝ ᱟᱵᱮᱱᱟᱜ ᱩᱯᱨᱩᱢ ᱞᱟᱹᱭ ᱵᱮᱱ᱾ ᱤᱧᱟᱹᱜ ᱧᱩᱛᱩᱢ ᱪᱚᱱᱫᱨᱚ ᱢᱳᱦᱚᱱ ᱢᱟᱨᱰᱤ᱾ ᱟᱹᱫᱤᱵᱟᱹᱥᱤ ᱥᱮᱸᱜᱮᱞ ᱚᱵᱷᱤᱭᱟᱱ ᱨᱮ ᱢᱤᱫᱴᱮᱱ ᱥᱟᱠᱷᱟ ᱢᱮᱱᱟᱜ ᱛᱟᱵᱚᱣᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱱᱰᱣᱟ, ᱚᱱᱟ ᱨᱮᱱ ᱤᱧ ᱫᱚ ᱡᱷᱟᱲᱠᱷᱚᱸᱰ ᱯᱨᱚᱫᱮᱥ ᱚᱫᱷᱭᱚᱠᱥ᱾ ᱟᱪᱪᱷᱟ, ᱛᱚ ᱜᱚᱢᱠᱮ, ᱟᱯᱮ ᱱᱚᱰᱮ ᱪᱮᱫ ᱩᱫᱽᱫᱮᱥ ᱛᱮ ᱱᱚᱰᱮ ᱵᱞᱚᱠ ᱯᱮ ᱦᱮᱡ ᱥᱮᱴᱮᱨ ᱟᱠᱟᱱᱟ ᱦᱟᱸᱜ? ᱛᱮᱦᱮᱧ 23 ᱡᱩᱞᱟᱭ 2024 ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱ ᱢᱤᱫᱴᱮᱡ ᱠᱟᱹᱢᱤ ᱦᱚᱨᱟ ᱵᱚᱱ ᱪᱟᱞᱟᱣ ᱮᱫᱟ ᱡᱮ ᱟᱹᱛᱩ ᱥᱚᱢᱟᱡᱽ ᱵᱚᱱ ᱵᱟᱧᱪᱟᱣᱟ᱾ ᱚᱱᱟ ᱨᱮᱱᱟᱜ ᱜᱮ ᱢᱤᱫᱴᱮᱱ ᱠᱟᱹᱲᱤ ᱠᱟᱱᱟ ᱡᱮ ᱨᱟᱥᱴᱨᱚᱯᱚᱛᱤ ᱴᱷᱮᱱ ᱢᱤᱫᱴᱮᱱ ᱛᱮᱦᱮᱧ ᱪᱤᱴᱷᱤ ᱵᱚ ᱚᱞ ᱠᱮᱫᱟ, ᱠᱩᱞ ᱠᱮᱫᱟ ᱵᱚᱱ BDO ᱢᱟᱫᱽᱫᱷᱚᱢ ᱛᱮ᱾ ᱚᱱᱟ ᱨᱮᱱᱟᱜ ᱵᱤᱥᱮᱥ ᱢᱟᱝ ᱫᱚ ᱠᱟᱱᱟ ᱡᱮ ᱟᱹᱫᱤᱵᱟᱹᱥᱤ ᱟᱹᱛᱩ ᱥᱚᱢᱟᱡᱽ ᱨᱮ ᱥᱚᱝᱵᱤᱫᱷᱟᱱ, ᱠᱟᱹᱱᱩᱱ ᱟᱨ ᱡᱚᱱᱛᱚᱱᱛᱨᱚ ᱞᱟᱹᱜᱩᱭ ᱢᱮ ᱵᱚᱞᱮ ᱢᱮᱱᱛᱮ᱾ ᱱᱤᱛᱚᱜ ᱫᱷᱟᱹᱵᱤᱡ ᱟᱵᱚᱣᱟᱜ ᱥᱚᱢᱟᱡᱽ ᱨᱮᱫᱚ ᱟᱞᱟᱜᱽ ᱫᱩᱱᱤᱭᱟᱹ ᱨᱮ ᱢᱮᱱᱟᱜ ᱵᱚᱱ ᱞᱮᱠᱟ ᱢᱮᱱᱟᱜ ᱵᱚᱣᱟ᱾ ᱱᱤᱛ ᱨᱮᱦᱚᱸ ᱟᱛᱳ ᱨᱮ ᱰᱟᱹᱱ ᱰᱟᱸᱰᱚᱢ ᱵᱟᱨᱚᱱ ᱪᱟᱞᱟᱜ ᱠᱟᱱᱟ᱾ ᱟᱨ ᱰᱟᱹᱱ ᱰᱟᱸᱰᱚᱢ ᱵᱟᱨᱚᱱ ᱪᱟᱞᱟᱜᱼᱟ, ᱡᱚᱵᱠᱤ ᱥᱚᱝᱵᱤᱫᱷᱟᱱ ᱚᱱᱟ ᱢᱟᱱᱱᱚᱛᱟ ᱵᱟᱭ ᱮᱢᱚᱜ ᱠᱟᱱᱟ᱾ ᱞᱮᱠᱤᱱ ᱟᱵᱚ ᱟᱛᱳ ᱴᱚᱞᱟ ᱨᱮᱫᱚ ᱠᱚ ᱪᱮᱫ ᱢᱮᱱᱟ, ᱟᱵᱚ ᱫᱚ ᱥᱚᱝᱵᱤᱫᱷᱟᱱ ᱠᱷᱚᱱ ᱦᱚᱸᱵᱚᱱ ᱢᱟᱨᱟᱝ ᱜᱮᱭᱟ᱾ ᱮᱱᱟᱝ ᱡᱮᱥᱮ ᱟᱫᱚ ᱠᱤᱪᱷᱩ ᱜᱟᱱ ᱦᱚᱲ ᱱᱟᱨᱟ ᱦᱚᱸᱠᱚ ᱮᱢᱟᱜ ᱠᱟᱱᱟ ᱡᱮ ᱞᱳᱠᱥᱚᱵᱷᱟ ᱱᱟ ᱨᱟᱡᱽᱥᱚᱵᱷᱟ, ᱥᱚᱵᱥᱮ ᱵᱟᱲᱟ ᱜᱨᱟᱢ ᱥᱚᱵᱷᱟ᱾ ᱟᱢ ᱫᱚ ᱚᱱᱟ ᱰᱤᱢᱟᱱᱰ ᱮᱢ ᱠᱩᱞ ᱫᱟᱲᱮᱭᱟᱜᱼᱟ, ᱱᱚᱣᱟ ᱱᱚᱣᱟ ᱠᱚ ᱪᱟᱹᱦᱤ, ᱢᱟᱱᱱᱚᱛᱟ ᱫᱚ ᱦᱟᱸᱰᱮ ᱠᱷᱚᱱ ᱜᱮ ᱧᱟᱢᱚᱜᱼᱟ᱾ ᱛᱚ ᱟᱛᱳ ᱴᱚᱞᱟ ᱨᱮ ᱡᱚᱱᱛᱚᱱᱛᱨᱚ ᱞᱟᱹᱜᱩᱜ ᱢᱟ, ᱦᱚᱲ ᱱᱮᱭᱟᱭ ᱠᱚ ᱧᱟᱢ ᱢᱟ, ᱱᱚᱣᱟ ᱞᱟᱹᱜᱤᱫ ᱨᱟᱥᱴᱨᱚᱯᱚᱛᱤ ᱥᱮᱫ ᱰᱤᱢᱟᱱᱰ ᱵᱚ ᱫᱚᱦᱚ ᱠᱮᱫᱟ᱾ ᱪᱮᱫᱟᱜ ᱥᱮ ᱟᱛᱳ ᱴᱚᱞᱟ ᱨᱮ ᱰᱟᱹᱱᱮᱫ ᱠᱚᱣᱟ ᱠᱚ, ᱰᱟᱹᱱ ᱠᱟᱛᱮ ᱡᱩᱫᱤ ᱰᱟᱹᱱ ᱦᱚᱲ ᱱᱮᱭᱟᱭ ᱵᱟᱭ ᱧᱟᱢᱟ, ᱛᱚ ᱩᱱᱤ ᱪᱤᱠᱟᱹᱭ ᱪᱟᱞᱟᱜᱼᱟᱭ? ᱛᱷᱟᱱᱟᱭ ᱪᱟᱞᱟᱜᱼᱟ᱾ ᱟᱨ ᱡᱩᱫᱤ ᱛᱷᱟᱱᱟᱢ ᱪᱟᱞᱟᱣ ᱮᱱᱟ, ᱛᱚ ᱟᱢ ᱫᱚᱠᱚ ᱵᱟᱲ ᱠᱟᱢᱟ᱾ ᱟᱡᱚᱵ ᱜᱚᱡᱚᱵ ᱯᱚᱨᱤᱥᱛᱷᱤᱛᱤ ᱨᱮ ᱢᱮᱱᱟᱜ ᱵᱚ᱾ ᱱᱚᱣᱟ ᱠᱚ ᱥᱩᱫᱷᱟᱹᱨ ᱦᱩᱭᱩᱜ ᱢᱟ, ᱚᱱᱟ ᱰᱤᱢᱟᱱᱰ ᱵᱚ ᱫᱚᱦᱚ ᱟᱠᱟᱫᱟ᱾ ᱟᱪᱪᱷᱟ ᱜᱚᱢᱠᱮ, ᱟᱵᱮᱱ ᱢᱮᱱᱫᱟᱢ ᱠᱤ ᱡᱚᱱᱛᱚᱱᱛᱨᱚ ᱞᱟᱹᱜᱩᱜ ᱢᱟ, ᱟᱨ ᱟᱵᱚᱣᱟᱜ ᱡᱟᱦᱟᱸ ᱥᱚᱝᱵᱤᱫᱷᱟᱱ ᱢᱮᱱᱟᱜᱼᱟ, ᱚᱱᱟ 26 ᱡᱟᱱᱩᱣᱟᱨᱤ 1950 ᱤᱥᱣᱤ ᱨᱮᱜᱮ ᱱᱚᱣᱟ ᱞᱟᱹᱜᱩ ᱟᱠᱟᱱᱟ᱾ ᱢᱮᱱᱠᱷᱟᱱ ᱪᱮᱫ ᱤᱱᱟᱹᱜ ᱫᱤᱱ ᱫᱚ ᱟᱵᱚᱨᱮᱱ ᱢᱟᱹᱡᱷᱤ ᱠᱚ ᱜᱟᱶ ᱟᱹᱛᱩ ᱵᱟᱝ ᱠᱚ ᱪᱟᱞᱟᱣ ᱫᱟᱲᱮᱭᱟᱜ ᱠᱟᱱ ᱛᱟᱦᱮᱱᱟ ᱥᱮ ᱪᱮᱫ ᱞᱮᱠᱟ? ᱢᱟ ᱪᱟᱞᱟᱣ ᱢᱟᱠᱚ ᱪᱟᱞᱟᱣ ᱮᱫᱟ, ᱩᱱᱠᱩ ᱡᱮ ᱥᱚᱝᱵᱤᱫᱷᱟᱱ ᱵᱟᱝ ᱛᱟᱦᱮᱸ ᱠᱟᱱᱟ, ᱡᱩᱜᱽ ᱡᱩᱜᱽ ᱠᱷᱚᱱ ᱟᱹᱛᱩ ᱫᱚᱠᱚ ᱪᱟᱞᱟᱣ ᱟᱹᱜᱩ ᱟᱠᱟᱫᱟ, ᱵᱟᱝ ᱢᱮᱱᱛᱮ ᱫᱚ ᱵᱟᱝ᱾ ᱞᱮᱠᱤᱱ ᱚᱱᱟ ᱡᱩᱜᱽ ᱨᱮ ᱚᱠᱟ ᱞᱮᱠᱟ ᱠᱚ ᱪᱟᱞᱟᱣ ᱠᱮᱫᱟ, ᱦᱳ ᱥᱟᱠᱮ ᱩᱱ ᱨᱮᱫᱚ ᱯᱚᱨᱤᱯᱚᱠ ᱜᱮᱵᱚ ᱛᱟᱦᱮᱸ ᱞᱮᱱᱟ, ᱚᱱᱟᱛᱮ ᱟᱵᱚᱣᱟᱜ ᱥᱚᱥᱟᱥᱚᱱ ᱵᱮᱵᱚᱥᱛᱷᱟ ᱠᱷᱚᱱ ᱜᱮ ᱥᱚᱝᱵᱤᱫᱷᱟᱱ ᱫᱚ ᱠᱚᱯᱤᱭᱮᱱᱟ᱾ ᱞᱮᱠᱤᱱ ᱡᱩᱜᱽ ᱦᱤᱥᱟᱹᱵ ᱛᱮ ᱠᱩᱪ ᱪᱤᱡᱽ ᱨᱮ ᱩᱱᱠᱩ ᱫᱚᱠᱚ ᱯᱷᱮᱨ ᱵᱚᱫᱚᱞ ᱠᱮᱫᱟ, ᱟᱨ ᱟᱵᱚ ᱫᱚ ᱚᱱᱟᱜᱮ, ᱟᱵᱚ ᱫᱚ ᱥᱮᱫᱟᱭ ᱠᱷᱚᱱ ᱱᱚᱝᱠᱟ ᱜᱮ᱾ ᱱᱚᱜᱼᱚ ᱱᱚᱝᱠᱟ ᱫᱚ ᱵᱟᱝ ᱪᱟᱞᱟᱜᱼᱟ᱾ ᱱᱤᱛᱚᱜ ᱫᱚ ᱡᱩᱜᱽ ᱦᱤᱥᱟᱹᱵ ᱵᱚᱱ ᱛᱟᱲᱟᱢᱟ, ᱥᱚᱝᱵᱤᱫᱷᱟᱱ ᱠᱟᱹᱱᱩᱱ ᱦᱤᱥᱟᱹᱵ ᱵᱚᱱ ᱛᱟᱲᱟᱢᱟ᱾ ᱱᱚᱣᱟ ᱞᱟᱹᱜᱤᱫ ᱟᱭᱥᱟ ᱱᱟᱦᱤ ᱠᱤ ᱢᱟᱹᱡᱷᱤ ᱠᱚ ᱟᱹᱛᱩ ᱵᱟᱠᱚ ᱪᱟᱞᱟᱣ ᱫᱟᱲᱮᱭᱟᱛᱟᱵᱚᱱ ᱠᱟᱱᱟ, ᱪᱟᱞᱟᱣ ᱟᱹᱜᱩ ᱠᱟᱫᱟ ᱠᱚ, ᱚᱱᱟ ᱞᱟᱹᱜᱤᱫ ᱤᱧ ᱥᱟᱨᱦᱟᱣ ᱠᱚᱣᱟ᱾ ᱞᱮᱠᱤᱱ ᱱᱤᱛᱚᱜ ᱯᱚᱨᱤᱯᱨᱮᱠᱥ ᱨᱮ ᱱᱤᱱᱟᱹᱜ ᱥᱩᱜᱷᱚᱲ ᱱᱤᱛᱚᱜ ᱵᱟᱠᱚ ᱪᱟᱞᱟᱣ ᱮᱫᱟ ᱡᱮ ᱟᱵᱚ ᱪᱮᱛᱟᱱ ᱨᱮ ᱩᱝᱞᱤ ᱠᱷᱟᱲᱟᱜ ᱠᱟᱱᱟ᱾ ᱡᱟᱦᱮᱨ ᱯᱮ ᱪᱟᱞᱟᱜ ᱠᱟᱱᱟ, ᱛᱤᱨᱞᱟᱹ ᱦᱚᱯᱚᱱ ᱠᱚ ᱛᱚ ᱠᱚ ᱢᱮᱱᱫᱟ ᱱᱩᱭ ᱫᱚ ᱰᱟᱹᱱᱩᱜ ᱟᱭ᱾ ᱦᱚᱲ ᱰᱟᱹᱱ ᱵᱚ ᱥᱟᱵ ᱟᱹᱜᱩᱭᱮᱫ ᱠᱚᱣᱟ, ᱰᱟᱬᱚᱢᱮᱫ ᱠᱚᱣᱟ ᱠᱚ, ᱰᱟᱬᱚᱢ ᱴᱟᱠᱟ ᱵᱟᱭ ᱮᱢᱚᱜ ᱛᱚ ᱵᱟᱲ ᱠᱟᱭ ᱢᱮ᱾ ᱛᱚ ᱱᱚᱣᱟ ᱫᱚ ᱚᱥᱟᱝᱵᱤᱫᱷᱟᱱᱤᱠ ᱜᱮᱭᱟ᱾ ᱟᱨ ᱚᱥᱟᱝᱵᱤᱫᱷᱟᱱᱤᱠ ᱪᱤᱡᱽ ᱮᱢ ᱡᱩᱫᱤᱢ ᱢᱮᱱᱟ ᱠᱤ ᱟᱞᱮ ᱫᱚ ᱱᱚᱣᱟ ᱜᱮ ᱯᱚᱨᱚᱢᱯᱚᱨᱟ ᱠᱟᱱᱟ, ᱱᱚᱣᱟ ᱠᱚ ᱪᱤᱡᱽ ᱵᱚᱫᱚᱞ ᱨᱮᱭᱟᱜ ᱠᱟᱱᱟ᱾ ᱪᱟᱞᱟᱣ ᱫᱚᱠᱚ ᱪᱟᱞᱟᱣ ᱟᱹᱜᱩ ᱠᱟᱫᱟ, ᱫᱷᱤᱱᱟᱹᱝ ᱦᱚᱸᱠᱚ ᱪᱟᱞᱟᱣ ᱟᱹᱜᱩᱭ ᱜᱮᱭᱟ, ᱚᱱᱟ ᱨᱮᱭᱟᱜ ᱫᱚ ᱠᱳᱭ ᱥᱚᱱᱫᱮᱦ ᱵᱟᱹᱱᱩᱜᱼᱟ᱾ ᱞᱮᱠᱤᱱ ᱥᱩᱜᱷᱚᱲ ᱛᱮ ᱪᱟᱞᱟᱣ ᱯᱮ᱾ ᱟᱨ ᱡᱩᱫᱤ ᱵᱟᱠᱚ ᱪᱟᱞᱟᱣ ᱛᱟᱵᱚᱱᱟ, ᱛᱚ ᱱᱚᱜᱼᱚᱭ ᱥᱚᱢᱟᱡᱽ ᱵᱟᱹᱜᱤ ᱠᱟᱛᱮ ᱚᱠᱚᱭ ᱤᱥᱟᱹᱭᱚᱜᱼᱟᱭ, ᱚᱠᱚᱭ ᱦᱤᱱᱫᱩᱜᱼᱟᱭ, ᱚᱠᱚᱭ ᱠᱨᱤᱥᱪᱟᱱᱚᱜᱼᱟᱭ, ᱵᱚᱦᱩᱛ ᱥᱟᱨᱟ ᱢᱮᱱᱟᱜᱼᱟ᱾ ᱛᱚ ᱟᱹᱰᱤᱜᱟᱱ ᱟᱵᱚ ᱥᱚᱢᱟᱡᱽ ᱨᱮᱱ ᱢᱮᱱ ᱛᱟᱦᱮᱱᱟᱠᱚ ᱠᱤ ᱟᱵᱚ ᱫᱚ ᱱᱚᱱ ᱯᱚᱞᱤᱴᱤᱠᱟᱞ, ᱛᱚ ᱱᱚᱣᱟ ᱠᱚ ᱵᱟᱠᱷᱨᱟ ᱛᱮ ᱟᱵᱮᱱ ᱠᱟᱹᱴᱤᱡ ᱞᱟᱹᱭ ᱵᱮᱱ᱾ ᱵᱟᱝᱟ, ᱞᱳᱠᱛᱟᱱᱛᱨᱤᱠ ᱫᱤᱥᱚᱢ ᱨᱮ ᱱᱚᱱ ᱯᱚᱞᱤᱴᱤᱠᱟᱞ ᱢᱮᱱ ᱠᱟᱛᱮ ᱦᱚᱲ ᱟᱞᱚᱵᱚᱱ ᱮᱲᱮ ᱠᱚᱢᱟ᱾ ᱥᱚᱢᱟᱡᱽ ᱛᱟᱞᱟ ᱢᱮᱱᱟᱜ ᱜᱮ ᱛᱟᱵᱚᱱᱟ ᱜᱟᱞᱢᱟᱨᱟᱣ, ᱞᱮᱠᱤᱱ ᱵᱤᱱᱟᱹ ᱯᱚᱞᱤᱴᱤᱠᱮᱞ ᱛᱮᱫᱚ ᱥᱟᱢᱟᱡᱤᱠ ᱡᱩᱲᱩ ᱦᱚᱸ ᱵᱟᱢ ᱧᱟᱢᱟ᱾ ᱟᱵᱚ ᱜᱮ ᱡᱮᱭᱥᱮ ᱱᱤᱛᱚᱜ ᱟᱵᱚ ᱥᱚᱢᱟᱡᱽ ᱨᱮ ᱦᱚᱲ ᱠᱚ ᱢᱮᱱᱫᱟ, ᱠᱤᱪᱷᱩ ᱜᱟᱱ ᱦᱚᱲ, ᱡᱮ ᱟᱵᱚ ᱫᱚ ᱥᱚᱢᱟᱡᱽ ᱛᱟᱞᱟ ᱨᱮ ᱵᱚᱱ ᱜᱟᱞᱢᱟᱨᱟᱣᱟ, ᱨᱟᱡᱽᱱᱤᱛᱤᱠ ᱫᱚ ᱵᱟᱝ᱾ ᱨᱟᱡᱽᱱᱤᱛᱤᱠ ᱛᱮᱫᱚ ᱪᱮᱫ ᱦᱩᱭᱩᱜᱼᱟ? ᱨᱟᱡᱽᱱᱤᱛᱤᱠ ᱨᱮᱭᱟᱜ ᱥᱚᱵᱥᱮ ᱵᱟᱲᱟ ᱚᱦᱫᱟ ᱫᱚᱠᱚ ᱧᱮᱞ ᱮᱫᱟ ᱨᱟᱥᱴᱨᱚᱯᱚᱛᱤ ᱯᱚᱫᱽ ᱠᱟᱱᱟ᱾ ᱨᱟᱥᱴᱨᱚᱯᱚᱛᱤ ᱨᱮᱦᱚᱸ ᱟᱵᱚᱨᱮᱱ ᱦᱚᱲ ᱜᱮ ᱦᱮᱱᱟᱭᱟ, ᱛᱟᱨ ᱦᱚᱸ ᱡᱩᱲᱩ ᱵᱟᱵᱚᱱ ᱧᱟᱢ ᱮᱫᱟ᱾ ᱤᱥᱠᱟ ᱢᱚᱛᱞᱚᱵ ᱨᱟᱡᱽᱱᱤᱛᱤᱠ ᱛᱮᱫᱚ ᱵᱟᱵᱚᱱ ᱧᱟᱢᱟ, ᱟᱵᱚ ᱫᱚ ᱥᱚᱢᱟᱡᱽ ᱛᱮᱜᱮ᱾ ᱞᱮᱠᱤᱱ ᱤᱧᱟᱹᱜ ᱠᱩᱠᱞᱤ ᱠᱟᱱᱟ, ᱨᱟᱥᱴᱨᱚᱯᱚᱛᱤ ᱨᱮᱱᱟᱜ ᱠᱟᱹᱢᱤ ᱫᱚ ᱪᱮᱫ ᱪᱮᱫ ᱠᱟᱱ ᱛᱟᱭᱟ? ᱩᱱᱤᱭᱟᱜ ᱠᱟᱨᱡᱽ ᱦᱚᱸᱛᱚᱢ ᱧᱮᱞ ᱛᱟᱭᱟ᱾ ᱨᱟᱥᱴᱨᱚᱯᱚᱛᱤ ᱨᱮᱭᱟᱜ ᱠᱟᱹᱢᱤ ᱚᱠᱟᱴᱟᱜ ᱠᱟᱱᱟ? ᱟᱨ ᱚᱠᱚᱭ ᱩᱱᱤ ᱫᱚ ᱠᱟᱹᱱᱩᱱ ᱨᱩᱯ ᱨᱮᱠᱷᱟᱭ ᱮᱢ ᱫᱟᱲᱮᱭᱟᱜᱼᱟ᱾ ᱡᱟᱦᱟᱸ ᱯᱟᱨᱞᱤᱭᱟᱢᱮᱱᱴ ᱨᱮ ᱯᱟᱥ ᱠᱟᱛᱮ ᱨᱟᱥᱴᱨᱚᱯᱚᱛᱤ ᱴᱷᱮᱱ ᱪᱟᱞᱟᱜᱼᱟ, ᱚᱱᱟ ᱩᱱᱤ ᱫᱚ ᱠᱟᱹᱱᱩᱱ ᱨᱮᱭᱟᱜ ᱨᱩᱯ ᱮ ᱮᱢ ᱫᱟᱲᱮᱭᱟᱜᱼᱟ᱾ ᱚᱱᱟ ᱫᱚ ᱴᱷᱤᱠ ᱜᱮᱭᱟ, ᱞᱮᱠᱤᱱ ᱩᱱᱤ ᱜᱮ ᱚᱫᱷᱤᱠᱟᱨ ᱮ ᱮᱢᱟᱢᱟ, ᱚᱱᱠᱟ ᱠᱟᱛᱷᱟ ᱫᱚ ᱵᱟᱝ ᱠᱟᱱᱟ᱾ ᱯᱟᱦᱞᱮ ᱮᱥᱮᱢᱵᱞᱤ ᱨᱮ ᱵᱟᱦᱟᱥ ᱦᱩᱭᱩᱜᱼᱟ, ᱵᱷᱳᱴᱤᱝ ᱦᱩᱭᱩᱜᱼᱟ, ᱫᱚ ᱛᱤᱦᱟᱭ ᱵᱷᱳᱴ ᱪᱟᱦᱤ᱾ ᱛᱚ ᱱᱚᱣᱟ ᱠᱚ ᱠᱟᱛᱷᱟ ᱠᱟᱱᱟ ᱡᱮ ᱵᱤᱱᱟᱹ ᱨᱟᱡᱽᱱᱤᱛᱤᱠ ᱫᱚᱠᱚ ᱢᱮᱱ ᱮᱫᱟ ᱥᱮ᱾ ᱟᱪᱪᱷᱟ, ᱥᱚᱪᱟᱣ ᱠᱟᱛᱮ ᱟᱵᱮᱱ ᱜᱮ ᱞᱟᱹᱭ ᱵᱮᱱ ᱡᱮ ᱟᱨᱚᱠᱪᱷᱚᱱ ᱢᱮᱱᱟᱜᱼᱟ, ᱟᱵᱚ ᱵᱚᱱ ᱢᱮᱱᱟ ᱵᱟᱝ ᱛᱚ ᱟᱨᱚᱠᱪᱷᱚᱱ ᱵᱚᱱ ᱵᱟᱧᱪᱟᱣᱟ, ᱟᱨ ᱯᱚᱞᱤᱴᱤᱠᱮᱞ ᱥᱮᱫ ᱫᱚ ᱵᱟᱵᱚᱱ ᱪᱟᱞᱟᱜᱼᱟ᱾ ᱟᱵᱚ ᱫᱚᱵᱚᱱ ᱢᱮᱱᱟ ᱥᱚᱢᱟᱡᱽ ᱨᱮᱜᱮ ᱵᱚᱱ ᱵᱟᱧᱪᱟᱣᱟ᱾ ᱪᱮᱫ ᱞᱮᱠᱟᱢ ᱵᱟᱧᱪᱟᱣᱟ? ᱯᱚᱞᱤᱴᱤᱠᱥ ᱫᱚ ᱦᱩᱭᱩᱜ ᱜᱮᱭᱟ᱾ ᱯᱚᱞᱤᱴᱤᱠᱥ ᱦᱩᱭᱩᱜ ᱜᱮᱭᱟ᱾ ᱱᱤᱛᱚᱜ ᱠᱩᱲᱵᱤ ᱠᱚ ᱟᱹᱫᱤᱵᱟᱹᱥᱤ ᱵᱟᱱᱟᱜ ᱠᱚ ᱢᱮᱱᱫᱟ, ᱟᱵᱚ ᱵᱚᱱ ᱢᱮᱱᱟ ᱵᱟᱵᱚᱱ ᱵᱮᱱᱟᱣ ᱦᱚᱪᱚ ᱟᱠᱚᱣᱟ, ᱛᱚ ᱚᱠᱟ ᱞᱮᱠᱟᱢ ᱵᱟᱧᱪᱟᱣᱟ? ᱟᱢᱟᱜ ᱥᱚᱢᱟᱡᱽ ᱨᱮᱜᱮ ᱢᱟ ᱟᱢᱜᱮ ᱯᱩᱨᱟᱹ ᱛᱟᱵᱮᱨ ᱵᱟᱲᱟᱭ ᱢᱮ, ᱭᱟ ᱛᱚ ᱡᱟᱦᱟᱸ ᱪᱤᱠᱟᱹ ᱵᱟᱲᱟᱭ ᱢᱮ ᱟᱨ ᱢᱮᱱ ᱢᱮ ᱟᱨᱚᱠᱪᱷᱚᱱ ᱞᱮ ᱵᱟᱧᱪᱟᱣᱮᱫᱼᱟ᱾ ᱴᱟᱸᱰᱟ ᱠᱟᱛᱮ ᱫᱚ ᱵᱟᱝ ᱟᱨᱚᱠᱪᱷᱚᱱᱮᱢ ᱵᱟᱧᱪᱟᱣ ᱫᱟᱲᱮ, ᱵᱟᱝ ᱚᱛ ᱦᱟᱥᱟᱢ ᱵᱟᱧᱪᱟᱣ ᱫᱟᱲᱮ᱾ ᱚᱛ ᱦᱟᱥᱟ ᱵᱟᱧᱪᱟᱣ ᱞᱟᱹᱜᱤᱫ CNT ᱠᱟᱹᱱᱩᱱ ᱫᱚ ᱡᱮᱥᱮ ᱥᱟᱝᱥᱚᱫ ᱨᱮ, ᱡᱮ ᱵᱤᱫᱷᱟᱱ ᱥᱚᱵᱷᱟ ᱨᱮᱠᱚ ᱡᱩᱫᱤ ᱠᱚ ᱥᱚᱝᱥᱳᱫᱷᱚᱱᱟ, ᱛᱚ ᱴᱟᱸᱰᱟ ᱠᱟᱛᱮ ᱡᱟᱢᱤᱱ ᱫᱚ ᱵᱟᱢ ᱵᱟᱧᱪᱟᱣ ᱫᱟᱲᱮᱭᱟᱜᱼᱟ᱾ ᱠᱟᱹᱱᱩᱱ ᱟᱞᱚᱢ ᱥᱚᱝᱥᱳᱫᱷᱚᱱ ᱦᱚᱪᱚᱣᱟᱜᱼᱟ, ᱡᱟᱢᱤᱱ ᱵᱟᱧᱪᱟᱜ ᱛᱟᱢᱟ᱾ ᱱᱚᱣᱟ ᱠᱟᱱᱟ ᱯᱷᱚᱨᱢᱩᱞᱟ᱾ ᱞᱮᱠᱤᱱ ᱠᱩᱪ ᱠᱩᱪ ᱦᱚᱲ ᱫᱤᱜᱽᱵᱷᱨᱚᱢ ᱤᱫᱤᱭᱮᱫ ᱠᱚᱣᱟ ᱠᱚ, ᱡᱟᱦᱟᱸᱭ ᱠᱩᱪ RSS ᱨᱮᱱ ᱪᱮᱱᱮᱞ ᱠᱚ ᱦᱩᱭ ᱫᱟᱲᱮᱭᱟᱜᱼᱟ ᱠᱚ, ᱵᱷᱤᱛᱨᱤ ᱵᱷᱤᱛᱨᱤ ᱢᱮᱛᱟᱣ ᱠᱟᱱᱟ ᱠᱚ ᱱᱚᱝᱠᱟ ᱫᱚ ᱟᱞᱚ ᱱᱚᱝᱠᱟ᱾ ᱡᱮᱥᱮ ᱢᱤᱫᱴᱮᱡ ᱞᱤᱧ ᱢᱮᱛᱟᱣ ᱠᱟᱱᱟ, ᱢᱤᱫᱴᱮᱡ RSS ᱢᱤᱫᱴᱮᱡ ᱤᱭᱟᱹ ᱠᱚ ᱪᱟᱞᱟᱣ ᱠᱟᱫᱟ ᱚᱵᱷᱤᱭᱟᱱ, ᱡᱟᱦᱟᱸ ᱛᱤᱱᱟᱹᱜ ᱜᱮ ᱯᱟᱲᱦᱟᱜ ᱢᱮᱥᱮ ᱱᱚᱠᱨᱤ ᱫᱚ ᱵᱟᱢ ᱧᱟᱢᱟ, ᱭᱟᱱᱤ ᱠᱤ ᱫᱤᱢᱟᱜᱽ ᱨᱩᱯ ᱛᱮ ᱯᱟᱺᱜᱩᱭᱮᱫ ᱢᱮᱭᱟᱭ᱾ ᱚᱱᱟ ᱛᱮᱜᱮ ᱠᱚ ᱢᱮᱛᱟᱣ ᱠᱟᱱᱟ ᱨᱟᱡᱽᱱᱤᱛᱤ ᱵᱟᱹᱲᱤ ᱜᱟᱱᱫᱟ ᱪᱤᱡᱽ ᱠᱟᱱᱟ᱾ ᱩᱱᱠᱩ ᱠᱚ ᱥᱤᱠᱷᱟᱹᱣᱮᱫ ᱠᱚᱣᱟ ᱨᱟᱡᱽᱱᱤᱛᱤ ᱵᱟᱹᱲᱤ ᱜᱟᱱᱫᱟ ᱪᱤᱡᱽ ᱠᱟᱱᱟ, ᱞᱮᱠᱤᱱ ᱟᱡ ᱫᱚ ᱨᱟᱡᱽᱱᱤᱛᱤ ᱜᱮᱭᱟ᱾ ᱟᱨᱮ ᱱᱤᱛᱚᱜ ᱫᱚ ᱡᱮ ᱠᱤ ᱡᱚᱛᱚ ᱡᱮᱛᱱᱟ RSS ᱨᱮᱱᱟᱜ ᱥᱚᱝᱜᱚᱴᱷᱚᱱ ᱞᱟᱥᱴ ᱫᱚ ᱨᱟᱡᱽᱱᱤᱛᱤ ᱠᱚ ᱦᱤᱡᱩᱜ ᱠᱟᱱᱟ ᱠᱚ᱾ ᱟᱠᱚ ᱜᱮᱠᱚ ᱢᱮᱱᱫᱟ ᱠᱤ ᱱᱤᱱᱟᱹᱜ ᱥᱚᱝᱜᱷᱚᱨᱥ ᱟᱠᱟᱫᱟ, ᱱᱤᱛᱚᱜ ᱪᱮᱛᱟᱱ ᱨᱮ ᱢᱳᱫᱤ ᱫᱩᱲᱩᱵ ᱮᱱ ᱛᱟᱞᱮᱭᱟ᱾ ᱛᱚ ᱟᱠᱚ ᱫᱚ ᱟᱪᱪᱷᱟ, ᱱᱚᱣᱟ ᱨᱟᱡᱽᱱᱤᱛᱤ ᱢᱩᱫᱽᱫᱟ ᱨᱟᱠᱟᱵ ᱟᱠᱟᱱᱟ, ᱢᱮᱱᱠᱷᱟᱱ ᱟᱵᱚᱨᱮᱱ ᱡᱟᱦᱟᱸ ᱥᱟᱱᱛᱟᱲ ᱜᱮ ᱢᱤᱫ ᱢᱩᱠᱷᱭᱚᱢᱚᱱᱛᱨᱤ ᱠᱟᱱᱟᱭ, ᱛᱚ ᱢᱮᱱᱠᱷᱟᱱ ᱩᱱᱤ ᱟᱵᱚ ᱞᱟᱹᱜᱤᱫ ᱛᱤᱱᱟᱹᱜ ᱮ ᱠᱟᱹᱢᱤᱭᱮᱫᱟᱭ ᱥᱮ ᱵᱟᱭ ᱠᱟᱹᱢᱤᱭᱮᱫᱟ, ᱱᱚᱣᱟ ᱠᱟᱹᱴᱤᱡ ᱞᱟᱹᱭ ᱵᱮᱱ᱾ ᱡᱷᱟᱲᱠᱷᱚᱸᱰ ᱨᱮᱫᱚ ᱟᱵᱚᱨᱮᱱ ᱜᱮ ᱢᱮᱱᱟᱭᱟ ᱥᱤᱨᱟᱹ ᱢᱚᱱᱛᱨᱤ᱾ ᱜᱚᱨᱵ ᱨᱮᱱᱟᱜ ᱠᱟᱛᱷᱟ ᱠᱟᱱᱟ ᱡᱮ ᱟᱵᱚᱨᱮᱱ ᱢᱮᱱᱟᱭᱟ, ᱞᱮᱠᱤᱱ ᱩᱱᱤᱭᱟᱜ ᱠᱟᱹᱢᱤ ᱦᱚᱨᱟ ᱵᱚᱱ ᱧᱮᱞᱟ, ᱢᱮᱱᱠᱷᱟᱱ ᱩᱱᱤ ᱫᱚ ᱟᱵᱚ ᱞᱟᱹᱜᱤᱫ ᱫᱚ ᱵᱟᱭ ᱠᱟᱹᱢᱤᱭᱮᱫᱟ᱾ ᱚᱱᱟ ᱨᱮᱦᱚᱸ ᱠᱟᱨᱚᱱ ᱢᱮᱱᱟᱜᱼᱟ᱾ ᱩᱱᱤ ᱵᱟᱲᱟᱭ ᱫᱟᱭ ᱠᱤ ᱟᱵᱚᱣᱟᱜ ᱢᱮᱱ ᱠᱟᱛᱮ ᱤᱧ ᱢᱟ ᱥᱟᱱᱛᱟᱲ ᱠᱚᱣᱟᱜ ᱵᱷᱳᱴ ᱵᱟᱹᱧ ᱧᱟᱢ ᱢᱟ, ᱟᱹᱫᱤᱵᱟᱹᱥᱤ ᱠᱚᱣᱟᱜ ᱫᱚ ᱟᱵᱚᱣᱟᱜ ᱢᱮᱱ ᱠᱟᱛᱮ ᱜᱮ ᱵᱷᱳᱴ ᱤᱧ ᱧᱟᱢᱟ᱾ ᱛᱚ ᱮᱴᱟᱜ ᱡᱟᱹᱛᱤᱧ ᱠᱩᱥᱤ ᱦᱚᱪᱚ ᱠᱚᱣᱟ, ᱡᱮᱢᱚᱱ ᱩᱱᱠᱩᱣᱟᱜ ᱦᱚᱸ ᱵᱷᱳᱴ ᱦᱚᱸᱧ ᱧᱟᱢᱟ ᱟᱨ ᱱᱩᱠᱩᱣᱟᱜ ᱫᱚ ᱦᱟᱺᱰᱤ ᱯᱟᱹᱣᱨᱟᱹ ᱡᱤᱞ ᱪᱟᱠᱷᱱᱟ ᱟᱨ ᱟᱵᱚᱣᱟᱜ ᱢᱮᱱ ᱠᱟᱛᱮᱧ ᱧᱟᱢ ᱜᱮᱭᱟ᱾ ᱚᱱᱟᱛᱮ ᱟᱵᱚ ᱞᱟᱹᱜᱤᱫ ᱵᱟᱭ ᱠᱟᱹᱢᱤᱭᱮᱫᱟ᱾ ᱡᱮ ᱦᱤᱞᱳᱜ ᱟᱵᱚ ᱦᱚᱸ ᱨᱮᱱ ᱦᱚᱲ ᱦᱚᱸ, ᱪᱟᱦᱮ ᱡᱟᱦᱟᱱᱤᱡ ᱠᱟᱱ ᱜᱮᱭᱟ, ᱟᱵᱚᱨᱮᱱ ᱦᱚᱲ ᱡᱮ ᱦᱤᱞᱳᱜ ᱵᱚᱱ ᱥᱮᱠᱟᱣ ᱠᱚᱣᱟ, ᱵᱚᱱ ᱢᱮᱛᱟ ᱠᱚᱣᱟ, "ᱟᱞᱮ ᱞᱟᱹᱜᱤᱫ ᱵᱟᱯᱮ ᱠᱟᱹᱢᱤᱭᱟ, ᱛᱚ ᱟᱢ ᱦᱚᱸᱞᱮ ᱟᱬᱜᱚ ᱢᱮᱭᱟ", ᱛᱚᱵᱮ ᱮᱱ ᱦᱤᱞᱳᱜ ᱠᱚ ᱠᱟᱹᱢᱤᱭᱟ᱾ ᱵᱟᱠᱷᱟᱱ ᱟᱵᱚ ᱫᱚ ᱟᱵᱚᱣᱟᱜ ᱢᱮᱱ ᱠᱟᱛᱮ ᱵᱷᱳᱴ ᱮᱢ ᱢᱮ, ᱟᱨ ᱫᱤᱠᱩᱣᱟᱜ ᱠᱟᱹᱢᱤ ᱦᱩᱭᱩᱜᱼᱟ, ᱟᱵᱚᱣᱟᱜ ᱫᱚ ᱵᱟᱝ ᱦᱩᱭᱩᱜᱼᱟ᱾ ᱟᱪᱪᱷᱟ, ᱟᱨ ᱱᱤᱛᱚᱜ ᱱᱚᱣᱟ ᱯᱮᱴᱣᱟᱨ ᱯᱨᱚᱠᱷᱚᱸᱰ ᱨᱮ ᱡᱟᱦᱟᱸ ᱢᱟᱹᱦᱨᱤᱡᱟ ᱨᱮ ᱡᱚ ᱜᱷᱚᱴᱱᱟ ᱦᱩᱭ ᱟᱠᱟᱱᱟ, ᱛᱚ ᱚᱱᱟᱨᱮ ᱟᱵᱮᱱ ᱪᱮᱫ ᱠᱚ ᱢᱮᱱᱟᱵᱮᱱ? ᱢᱟᱦᱞᱮᱡᱟᱨᱟ ᱨᱮ ᱡᱮ ᱜᱷᱚᱴᱱᱟ ᱦᱩᱭᱱᱟ, ᱟᱹᱰᱤ ᱱᱚᱣᱟ ᱫᱚ ᱫᱩᱠᱷᱚᱫ ᱜᱷᱚᱴᱱᱟ ᱠᱟᱱᱟ᱾ ᱱᱚᱝᱠᱟ ᱫᱚ ᱵᱟᱝ ᱦᱩᱭᱩᱜ ᱫᱚᱨᱠᱟᱨ᱾ ᱞᱮᱠᱤᱱ ᱟᱵᱚ ᱫᱚ ᱱᱤᱛᱚᱜ ᱫᱚ ᱯᱚᱥᱲᱟ ᱦᱚᱲ ᱞᱮᱠᱟ ᱠᱚ ᱜᱤᱱᱛᱤᱭᱮᱫ ᱵᱚᱱᱟ, ᱮᱠᱫᱚᱢ ᱟᱠᱷᱨᱤ ᱯᱚᱥᱲᱟ ᱦᱚᱲ᱾ ᱱᱩᱠᱩ ᱫᱚ ᱜᱚᱡ ᱠᱚᱢ, ᱨᱮᱡ ᱠᱚᱢ, ᱞᱟᱢᱴᱟ ᱠᱚᱢ, ᱵᱟᱞᱟᱛᱠᱟᱨ ᱠᱚᱢ, ᱱᱚᱣᱟ ᱨᱮ ᱟᱣᱟᱡᱽ ᱫᱚ ᱵᱟᱭ ᱨᱟᱠᱟᱵᱼᱟ᱾ ᱩᱫᱟᱦᱚᱨᱚᱱ, ᱥᱤᱫᱩ ᱢᱩᱨᱢᱩ ᱜᱷᱟᱨᱚᱸᱡᱽ ᱨᱮᱱ ᱵᱚᱝᱥᱚᱡᱽ ᱨᱟᱢᱮᱥᱣᱚᱨ ᱢᱩᱨᱢᱩ ᱠᱚ ᱜᱚᱡ ᱠᱮᱫᱮᱭᱟ, ᱛᱤᱱᱟᱹᱜ ᱦᱚᱲ ᱟᱣᱟᱡᱽ ᱵᱚ ᱩᱴᱷᱟᱹᱣ ᱞᱮᱫᱟ? ᱡᱟᱵ ᱩᱱᱠᱩ ᱚᱲᱟᱜ ᱨᱮᱱ ᱠᱚ ᱜᱚᱡ ᱠᱟᱛᱮ ᱠᱚ ᱜᱤᱰᱤ ᱫᱟᱲᱮᱭᱟᱠᱚ ᱠᱟᱱᱟ, ᱛᱚ ᱟᱢ ᱟᱨ ᱤᱧ ᱫᱚ ᱯᱷᱤᱨ ᱚᱠᱟ ᱨᱮᱱ ᱠᱟᱱᱟ ᱞᱟᱝ? ᱛᱚ ᱠᱟᱨᱚᱱ ᱢᱮᱱᱟᱜᱼᱟ, ᱱᱩᱠᱩ ᱠᱚ ᱢᱮᱱᱫᱟ ᱡᱮ ᱚᱱᱟ ᱚᱲᱟᱜ ᱨᱮᱱ ᱠᱚ ᱜᱚᱡ ᱠᱟᱛᱮ ᱠᱚ ᱜᱤᱰᱤ ᱠᱮᱫᱮᱭᱟ, ᱪᱮᱫ ᱦᱚᱸ ᱵᱟᱠᱚ ᱪᱤᱠᱟᱹ ᱫᱟᱲᱮᱭᱟᱫᱟ, ᱱᱤᱛᱚᱜ ᱫᱷᱟᱹᱵᱤᱡ ᱩᱱᱤ ᱠᱚ ᱟᱨᱮᱥᱴᱤᱝ ᱵᱟᱝ ᱦᱩᱭ ᱞᱮᱱᱟ, ᱟᱨᱮᱥᱴᱤᱝ ᱦᱩᱭ ᱨᱮᱦᱚᱸ ᱛᱩᱨᱟᱹᱛ ᱢᱟᱱᱮ ᱵᱮᱞ ᱮ ᱧᱟᱢ ᱠᱮᱫᱟ᱾ ᱛᱚ ᱠᱚ ᱢᱮᱱᱫᱟ ᱡᱟᱸᱪ ᱯᱟᱲᱛᱟᱞ ᱦᱩᱭᱩᱜᱼᱟ, ᱛᱚ ᱦᱩᱭ ᱫᱟᱲᱮᱭᱟᱜᱼᱟ ᱢᱤᱫ ᱵᱟᱨ ᱦᱚᱸᱠᱚ ᱟᱨᱮᱥᱴᱚᱜᱼᱟ, ᱯᱷᱤᱨ ᱟᱲᱟᱜᱚᱜᱼᱟ ᱞᱮ᱾ ᱞᱮᱠᱤᱱ ᱡᱟᱦᱟᱸ ᱫᱷᱟᱹᱵᱤᱡ ᱮᱴᱟᱜ ᱡᱟᱹᱛᱤ ᱠᱚᱨᱮ ᱱᱟᱦᱟᱪᱟᱨ ᱦᱩᱭᱩᱜ ᱠᱟᱱᱟ, ᱡᱟᱦᱟᱸ ᱫᱷᱟᱹᱵᱤᱡ ᱠᱚ ᱤᱫᱤᱭᱮᱫᱟ, ᱯᱷᱟᱸᱥᱤ ᱨᱮᱱᱟᱜ ᱥᱟᱡᱟ ᱛᱟᱠ ᱠᱚ ᱫᱤᱞᱟᱹᱣ ᱟᱠᱚ ᱠᱟᱱᱟ, ᱫᱤᱞᱞᱤ ᱨᱮᱱᱟᱜ ᱠᱟᱱ ᱵᱚᱱ ᱵᱟᱲᱟᱭ ᱜᱮᱭᱟ᱾ ᱞᱮᱠᱤᱱ ᱟᱵᱚ ᱫᱚ ᱚᱠᱟᱨᱮ ᱢᱮᱱᱟᱜ ᱵᱚᱱᱟ? ᱟᱵᱚ ᱫᱚ ᱚᱱᱟ ᱵᱟᱵᱚ ᱨᱟᱡᱽᱱᱤᱛᱤᱠᱟ, ᱵᱟᱵᱚ ᱡᱩᱢᱤᱫᱚᱜᱼᱟ᱾ ᱱᱚᱣᱟ ᱫᱚ ᱨᱟᱡᱽᱱᱤᱛᱤ ᱠᱚ ᱢᱮᱛᱟᱜ ᱠᱟᱱᱟ, ᱱᱚᱣᱟ ᱦᱚᱸ ᱨᱟᱡᱽᱱᱤᱛᱤ ᱠᱚ ᱢᱮᱛᱟᱜ ᱠᱟᱱᱟ᱾ ᱡᱤᱱᱫᱟᱵᱟᱫ ᱢᱩᱨᱫᱟᱵᱟᱫ ᱢᱮᱱ ᱞᱮᱠᱷᱟᱡ ᱜᱮ ᱩᱱᱠᱩ ᱫᱚ ᱨᱟᱡᱽᱱᱤᱛᱤ ᱠᱚ ᱢᱮᱛᱟᱜ ᱠᱟᱱᱟ᱾ ᱞᱮᱠᱤᱱ ᱞᱳᱠᱛᱟᱱᱛᱨᱤᱠ ᱫᱤᱥᱚᱢ ᱨᱮ ᱟᱢ ᱡᱩᱢᱤᱫ ᱠᱟᱛᱮ ᱫᱟᱲᱮ ᱩᱫᱩᱜ ᱛᱮ ᱦᱩᱭᱩᱜ ᱛᱟᱢᱟ᱾ ᱟᱪᱪᱷᱟ, ᱛᱚ ᱡᱟᱦᱟᱸ ᱠᱩᱲᱤ ᱜᱤᱫᱽᱨᱟᱹ ᱥᱟᱶ ᱱᱟᱦᱟᱪᱟᱨ ᱦᱩᱭᱩᱜᱼᱟ, ᱩᱱᱠᱩ ᱢᱤᱫ ᱭᱩᱣᱟ ᱠᱚ, ᱩᱱᱠᱩ ᱜᱮᱠᱚ ᱠᱚᱨᱟᱣ ᱮᱫᱟ, ᱢᱮᱱᱠᱷᱟᱱ ᱟᱵᱮᱱ ᱭᱩᱣᱟ ᱠᱚ ᱪᱮᱫ ᱵᱮᱱ ᱢᱮᱛᱟᱣ ᱠᱚᱣᱟ? ᱭᱩᱣᱟ ᱠᱚ ᱱᱤᱛᱚᱝ ᱟᱹᱰᱤ, ᱢᱟᱱᱮ, ᱠᱷᱟᱨᱟᱯ ᱰᱟᱦᱟᱨ ᱛᱮᱠᱚ ᱥᱚᱡᱷᱮ ᱠᱟᱱᱟ᱾ ᱟᱨ ᱩᱱᱠᱩ ᱟᱹᱭᱩᱨ ᱥᱩᱛᱩᱜ ᱠᱚ ᱞᱟᱹᱜᱤᱫ ᱠᱳᱭ ᱢᱟᱹᱡᱷᱤ ᱵᱟᱵᱟ ᱧᱩᱛᱩᱢ ᱟᱹᱭᱩᱨ ᱛᱮᱦᱚᱸ ᱠᱳᱭ ᱥᱮᱢᱤᱱᱟᱨ ᱯᱨᱳᱜᱨᱟᱢ ᱵᱟᱝ ᱦᱩᱭᱩᱜ ᱠᱟᱱᱟ ᱠᱤ ᱱᱟᱯᱟᱭ ᱰᱟᱦᱟᱨ ᱞᱮ ᱟᱹᱭᱩᱨ ᱠᱚᱣᱟ ᱢᱮᱱᱛᱮ, ᱛᱤᱥ ᱦᱚᱸ ᱵᱟᱝ ᱦᱩᱭ ᱠᱟᱱᱟ᱾ ᱟᱵᱚ ᱡᱟᱵ ᱡᱟᱵ ᱦᱩᱭᱩᱜᱼᱟ, ᱪᱮᱫ ᱪᱮᱫ ᱦᱩᱭᱩᱜᱼᱟ? ᱰᱨᱟᱢᱟ ᱦᱩᱭᱩᱜᱼᱟ, ᱚᱸᱰᱮ ᱦᱚᱸ ᱚᱥᱞᱤᱞ ᱡᱤᱱᱤᱥ ᱦᱩᱭᱩᱜᱼᱟ᱾ ᱧᱤᱫᱟᱹ ᱞᱩᱜᱩᱵᱩᱨᱩ ᱜᱷᱟᱱᱴᱟ ᱵᱟᱲᱮ ᱨᱮ ᱧᱤᱫᱟᱹ ᱵᱷᱳᱨ ᱪᱚᱪᱚ ᱪᱚᱪᱚ ᱠᱚᱲᱟ ᱠᱩᱲᱤ ᱠᱚ ᱫᱟᱬᱟ ᱵᱟᱲᱟᱭ ᱠᱟᱱᱟ᱾ ᱛᱚ ᱩᱱᱤ ᱫᱚ ᱪᱮᱫ ᱮ ᱧᱟᱢ ᱮᱫᱟ? ᱩᱱᱤ ᱫᱚ ᱤᱱᱡᱚᱭ ᱜᱮ ᱪᱮᱫ ᱮ ᱠᱟᱫᱟᱭ? ᱥᱟᱵᱚᱜ ᱤᱧ ᱠᱷᱟᱡ ᱠᱚ ᱡᱩᱨᱤᱢᱟᱱᱟᱧᱟ, ᱵᱟᱹᱧ ᱥᱟᱵᱚᱜ ᱠᱷᱟᱡ ᱫᱚ ᱵᱮᱲᱟᱧ ᱯᱟᱨ ᱠᱮᱫᱟ᱾ ᱱᱚᱜᱼᱚ ᱱᱚᱣᱟ ᱥᱚᱪᱟᱣ ᱪᱚᱞᱛᱮ ᱢᱟᱨᱟᱝ ᱢᱟᱨᱟᱝ ᱜᱷᱚᱴᱱᱟ ᱠᱚ ᱮᱢᱟᱜ ᱠᱟᱱᱟ᱾ ᱱᱚᱣᱟ ᱨᱮ ᱢᱟᱹᱡᱷᱤ ᱯᱟᱨᱜᱟᱱᱟ ᱥᱚᱝᱜᱤᱭᱟᱱ ᱛᱷᱟ ᱪᱟᱦᱤ, ᱟᱹᱭᱩᱨ ᱠᱚ ᱪᱟᱦᱤ᱾ ᱟᱹᱭᱩᱨ ᱠᱟᱛᱮ ᱦᱚᱸ ᱵᱟᱹᱲᱤᱡᱟ, ᱛᱚ ᱫᱟᱱᱰ ᱫᱟᱲᱮᱭᱟᱭᱟ᱾ ᱤᱧ ᱥᱚᱪᱟᱣ ᱠᱟᱛᱮ ᱧᱮᱞ ᱵᱮᱱ, ᱟᱵᱮᱱ ᱵᱟᱹᱲᱤᱡ ᱵᱮᱱ ᱦᱟᱸᱜ, ᱟᱵᱮᱱ ᱨᱮᱱ ᱢᱟᱹᱡᱷᱤ ᱜᱮ ᱟᱵᱮᱱ ᱦᱟᱸᱜ ᱮ ᱛᱩᱨᱟᱹᱱᱛ ᱮ ᱰᱟᱸᱰᱚᱢ ᱢᱮᱱᱟ, ᱞᱮᱠᱤᱱ ᱟᱵᱮᱱ ᱪᱮᱛᱟᱱ ᱨᱮ ᱱᱟᱦᱟᱪᱟᱨ ᱡᱤᱛᱩ ᱫᱤᱠᱩ ᱠᱚ ᱠᱟᱹᱢᱤᱭᱟ ᱥᱮ, ᱟᱵᱮᱱ ᱢᱟᱹᱡᱷᱤ ᱜᱮ ᱩᱠᱩᱱᱟᱭ᱾ ᱛᱚ ᱱᱚᱝᱠᱟ ᱯᱚᱨᱤᱥᱛᱷᱤᱛᱤ ᱢᱮᱱᱟᱜᱼᱟ ᱥᱚᱢᱟᱡᱽ ᱨᱮ᱾ ᱱᱚᱣᱟ ᱠᱚᱜᱮ ᱵᱚᱫᱚᱞᱮ ᱢᱮᱱᱫᱟᱭ ᱥᱮᱸᱜᱮᱞ ᱫᱚ, ᱠᱤ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱵᱤᱪᱟᱹᱨ ᱵᱚᱫᱚᱞ ᱛᱟᱯᱮ, ᱵᱤᱪᱟᱹᱨ ᱵᱟᱠᱚ ᱵᱚᱫᱚᱞᱟ, ᱩᱱ ᱨᱮᱫᱚ ᱦᱚᱲ ᱦᱚᱸᱵᱚᱱ ᱵᱚᱫᱚᱞ ᱠᱚᱣᱟ᱾ ᱴᱷᱤᱠ ᱜᱮᱭᱟ, ᱟᱭᱢᱟ ᱟᱭᱢᱟ ᱥᱟᱨᱦᱟᱣ ᱱᱩᱠᱩ ᱜᱚᱢᱠᱮ ᱛᱟᱠᱚ ᱡᱚ ᱟᱹᱰᱤ ᱫᱟᱢᱟᱱ ᱫᱟᱢᱟᱱ ᱠᱟᱛᱷᱟ ᱠᱚ ᱞᱟᱹᱭ ᱠᱮᱫᱟ, ᱡᱮ ᱟᱵᱚ ᱫᱚ ᱢᱟᱹᱡᱷᱤ ᱫᱚ ᱵᱚᱫᱚᱞ ᱫᱚ ᱡᱚ ᱵᱷᱤ, ᱞᱮᱠᱤᱱ ᱯᱟᱦᱞᱮ ᱛᱚ ᱩᱱᱤᱭᱟᱜ ᱢᱟᱭᱤᱱᱰ ᱡᱚ ᱦᱮᱱᱟᱜ ᱛᱟᱭᱟ, ᱚᱱᱟ ᱵᱚ ᱰᱟᱭᱨᱮᱠᱥᱚᱱ ᱵᱚ ᱪᱮᱧᱡᱽ ᱛᱟᱭᱟ᱾ ᱪᱮᱫᱟᱜ ᱥᱮ ᱠᱤ ᱩᱱᱤ ᱡᱟᱦᱟᱸ ᱠᱟᱹᱢᱤ ᱦᱚᱨᱟ ᱠᱟᱱ ᱛᱟᱭᱟ, ᱡᱮᱞᱮᱠᱟ ᱩᱱᱤ ᱥᱤᱥᱴᱮᱢ ᱛᱮ ᱠᱟᱹᱢᱤᱭᱮᱫᱟ, ᱚᱱᱟ ᱥᱤᱥᱴᱮᱢ ᱛᱮ ᱱᱤᱛᱚᱜ ᱟᱵᱚᱨᱮᱱ ᱭᱩᱣᱟ ᱠᱚ ᱵᱟᱝᱠᱚ ᱡᱟᱜᱽᱨᱤᱠ ᱫᱟᱲᱮᱭᱟᱜ ᱠᱟᱱᱟ᱾ ᱥᱟᱶᱛᱮ ᱟᱵᱚᱣᱟᱜ ᱡᱟᱦᱟᱸ ᱥᱚᱢᱟᱡᱽ ᱨᱮ ᱡᱚ ᱠᱟᱹᱢᱤ ᱢᱮᱱᱟᱜᱼᱟ, ᱚᱱᱟ ᱥᱩᱫᱷᱟᱨ ᱞᱮᱠᱟᱛᱮ ᱵᱟᱝ ᱧᱮᱞᱚᱜ ᱠᱟᱱᱟ᱾ ᱛᱚ ᱚᱱᱟ ᱞᱟᱹᱜᱤᱫ ᱛᱮ ᱱᱩᱠᱩᱣᱟᱜ ᱢᱟᱝ ᱢᱮᱱᱟᱜ ᱛᱟᱠᱚᱣᱟ ᱠᱤ ᱟᱵᱚᱣᱟᱜ ᱟᱹᱛᱩ ᱥᱚᱢᱟᱡᱽ ᱨᱮ ᱥᱚᱝᱵᱤᱫᱷᱟᱱ ᱠᱟᱹᱱᱩᱱ ᱠᱚ ᱞᱟᱹᱜᱩᱭ ᱢᱟ᱾ ᱪᱮᱫᱟᱜ ᱥᱮ ᱟᱵᱚ ᱱᱚᱣᱟ ᱵᱷᱟᱨᱚᱛ ᱫᱤᱥᱚᱢ ᱫᱚ ᱮᱠ ᱞᱳᱠᱛᱟᱱᱛᱨᱤᱠ ᱫᱮᱥ ᱠᱟᱱᱟ, ᱡᱟᱦᱟᱸ ᱫᱚ ᱞᱳᱠᱛᱟᱱᱛᱨᱤᱠ ᱜᱮ ᱪᱟᱞᱟᱜᱼᱟ, ᱱᱤᱭᱚᱢ ᱠᱟᱹᱱᱩᱱ ᱛᱮᱜᱮ ᱪᱟᱞᱟᱜᱼᱟ᱾ ᱛᱚ ᱚᱱᱟ ᱞᱟᱹᱜᱤᱫ ᱛᱮ ᱱᱩᱠᱩ ᱱᱚᱣᱟ ᱢᱟᱝ ᱞᱟᱹᱭ ᱠᱚ ᱦᱮᱡ ᱥᱮᱴᱮᱨ ᱟᱠᱟᱱᱟ᱾ ᱢᱟ ᱱᱚᱣᱟ ᱵᱷᱤᱰᱤᱭᱳ ᱤᱧ ᱱᱚᱰᱮ ᱜᱮᱧ ᱢᱩᱪᱟᱹᱫᱟ᱾ ᱫᱚᱦᱲᱟ ᱛᱮ ᱥᱟᱱᱟᱢ ᱠᱚ ᱡᱚᱦᱟᱨ ᱜᱮ᱾